ᱯᱩᱭᱞᱩ ᱨᱮ ᱥᱟᱱᱟᱢ ᱠᱚᱜᱮ ᱤᱧ ᱯᱟᱥᱴᱟ ᱠᱷᱚᱱ ᱡᱚᱦᱟᱨ ᱛᱟᱵᱚ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱮᱫ ᱟᱹᱧ ᱵᱮᱥ ᱜᱮ ᱨᱮᱜᱮ ᱢᱮᱱᱟᱜ ᱯᱮᱭᱟ ᱯᱟᱞᱮ᱾ ᱤᱧ ᱦᱚᱸ ᱵᱮᱥ ᱨᱮᱜᱮ ᱢᱤᱱᱟᱹᱧᱟ᱾ ᱛᱚ ᱛᱮᱦᱮᱧ ᱫᱚ ᱱᱚᱣᱟ ᱰᱩᱝᱨᱤ ᱥᱮᱫ ᱨᱮ ᱫᱩᱲᱩᱵ ᱠᱟᱛᱮ ᱛᱟᱵᱚ ᱵᱷᱤᱰᱤᱭᱳᱧ ᱵᱮᱱᱟᱣᱮᱫᱼᱟ᱾ ᱱᱚᱣᱟ ᱱᱟᱡᱟᱨᱟ ᱯᱮ ᱧᱮᱞ ᱫᱟᱲᱮᱭᱟᱜ ᱠᱟᱱ ᱜᱮᱭᱟ ᱛᱟᱭᱚᱢ ᱥᱮᱫ ᱨᱮ᱾ ᱠᱤᱪᱷᱩ ᱫᱤᱱ ᱦᱩᱭᱱᱟ, ᱱᱤᱛᱚᱝ ᱢᱟ ᱢᱟᱥᱮ ᱜᱟᱱ ᱦᱩᱭ ᱜᱚᱫ ᱮᱱᱟ ᱯᱟᱞᱮ, ᱡᱟᱦᱟᱸ ᱞᱚᱵᱚ ᱦᱟᱸᱥᱫᱟᱜ ᱵᱟᱨᱮ ᱛᱮᱵᱚ ᱢᱮᱱ ᱵᱟᱲᱟᱭᱮᱫ ᱛᱟᱦᱮᱸ ᱫᱚ᱾ ᱛᱚ ᱟᱡ ᱠᱷᱩᱫ ᱢᱟᱱᱮ ᱥᱟᱢᱱᱟ ᱛᱮ ᱦᱮᱡ ᱮᱱᱟᱭ ᱥᱮ ᱵᱟᱝ ᱜᱮ? ᱟᱵᱚ ᱜᱮᱥᱮ ᱵᱚ ᱢᱮᱱᱮᱫ ᱛᱟᱦᱮᱸᱫ, ᱵᱟᱝᱟ ᱩᱠᱩᱱ ᱠᱟᱱᱟᱭ, ᱩᱠᱩᱱ ᱠᱟᱱᱟ᱾ ᱟᱵᱚᱨᱮᱱ ᱡᱟᱦᱟᱸ ᱛᱤᱱᱟᱹᱜ ᱥᱟᱱᱛᱟᱲ ᱦᱚᱯᱚᱱ ᱤᱭᱩᱴᱩᱵᱟᱨ ᱠᱚ ᱢᱮᱱᱟᱜ ᱠᱚᱣᱟ ᱛᱟᱵᱚ, ᱩᱱᱠᱩ ᱠᱚᱜᱮ ᱡᱟᱹᱥᱛᱤ ᱢᱟᱠᱚ ᱚᱱᱠᱟ ᱠᱮᱜᱼᱟ ᱡᱮ ᱞᱚᱵᱚ ᱦᱟᱸᱥᱫᱟᱜ ᱵᱷᱩᱞ ᱠᱟᱛᱮ ᱢᱟᱱᱮ ᱩᱠᱩᱱ ᱠᱟᱱᱟᱭ᱾ ᱩᱱᱤ ᱡᱮᱦᱮᱛᱩ ᱱᱚᱣᱟ ᱥᱩᱨ ᱨᱮ ᱵᱟᱭ ᱛᱟᱦᱮᱸ ᱠᱟᱱᱟ, ᱚᱠᱟ ᱥᱮᱫ ᱵᱟᱦᱨᱮ ᱨᱮᱪᱚᱭ ᱛᱟᱦᱮᱸ ᱠᱟᱱᱟ, ᱛᱚ ᱩᱱᱤ ᱠᱟᱹᱴᱤᱡ ᱥᱚᱢᱚᱭ ᱫᱚᱨᱠᱟᱨ ᱪᱮ ᱵᱟᱝ ᱜᱮ? ᱚᱱᱟ ᱞᱟᱹᱜᱤᱫ ᱛᱮ ᱟᱵᱚ ᱮᱴᱟᱜ ᱦᱚᱲᱟᱜ ᱟᱹᱣᱨᱤ ᱵᱟᱰᱟᱭ ᱵᱷᱳᱨ ᱫᱚ ᱢᱟᱱᱮ ᱪᱮᱫ ᱦᱚᱸ ᱟᱞᱚᱵᱚ ᱨᱚᱲ ᱢᱟ, ᱟᱨ ᱡᱚᱛᱚᱣᱟᱜ ᱵᱟᱰᱟᱭ ᱠᱟᱛᱮ ᱵᱚ ᱨᱚᱲᱟ, ᱵᱩᱡᱷᱟᱹᱣ ᱥᱮ? ᱚᱱᱟ ᱢᱟ ᱡᱟᱦᱟᱸᱭ ᱵᱷᱩᱞ ᱠᱟᱜᱼᱟᱭ, ᱩᱱᱤ ᱢᱟ ᱱᱤᱦᱟᱹᱛᱤ ᱢᱟ ᱥᱟᱡᱟ ᱢᱟᱭ ᱧᱟᱢ ᱜᱮᱭᱟ ᱪᱮ? ᱟᱨ ᱟᱵᱚ ᱚᱸᱰᱮ ᱥᱟᱡᱟ ᱵᱚ ᱮᱢᱟᱭ ᱛᱮᱫᱚ ᱚᱠᱟᱨᱮ ᱦᱩᱭᱩᱜᱼᱟ? ᱡᱟᱦᱟᱸᱭ ᱵᱷᱩᱞ ᱠᱟᱜᱼᱟᱭ, ᱩᱱᱤ ᱫᱚ ᱱᱤᱦᱟᱹᱛᱤ ᱥᱟᱡᱟᱭ ᱧᱟᱢᱟ, ᱟᱨ ᱩᱱᱤ ᱫᱚ ᱚᱠᱟ ᱥᱮᱫ ᱦᱚᱸ ᱵᱟᱭ ᱪᱟᱞᱟᱣ ᱫᱟᱲᱮᱭᱟᱜᱼᱟ᱾ ᱛᱚ ᱟᱵᱚ ᱢᱟᱱᱮ ᱢᱤᱫᱴᱟᱝ ᱡᱤᱱᱤᱥᱴᱟ ᱵᱟᱝ ᱵᱟᱰᱟᱭ ᱠᱟᱛᱮ ᱮᱴᱟᱜ ᱦᱚᱲᱟᱜ ᱢᱟᱱᱮ ᱵᱟᱵᱚ ᱨᱚᱲ ᱢᱟ᱾ ᱟᱨ ᱠᱟᱹᱴᱤᱡ ᱟᱵᱚᱨᱮᱱ ᱥᱟᱱᱛᱟᱲ ᱦᱚᱯᱚᱱ ᱠᱚ, ᱩᱱᱤ ᱦᱚᱸ ᱟᱵᱚᱭᱤᱡ ᱥᱟᱱᱛᱟᱲ ᱜᱤᱫᱽᱨᱟᱹ ᱠᱟᱱ ᱜᱮᱭᱟᱭ, ᱟᱨ ᱠᱟᱹᱴᱤᱡ ᱥᱟᱯᱳᱨᱴ ᱮᱢᱟᱭ ᱯᱮ᱾ ᱡᱮᱦᱮᱛᱩ ᱟᱵᱚ ᱩᱱᱤ ᱢᱟᱱᱮ ᱱᱤᱛᱚᱜ ᱟᱡ ᱢᱟᱨᱟᱝ ᱞᱮᱵᱮᱞ ᱛᱮ ᱪᱟᱞᱟᱣ ᱟᱠᱟᱱᱟ, ᱡᱮᱦᱮᱛᱩ ᱟᱡᱟᱜ ᱢᱟᱱᱮ ᱤᱭᱟᱹ ᱫᱟᱲᱮ ᱠᱩᱲᱟᱹᱣ ᱠᱟᱛᱮ, ᱟᱨ ᱟᱵᱚ ᱟᱡ ᱪᱮᱫ ᱞᱮᱠᱟᱨᱮ ᱢᱟᱱᱮ ᱥᱟᱨᱦᱟᱣ ᱵᱚ ᱮᱢᱟᱭᱟ ᱡᱮ ᱟᱨᱦᱚᱸ ᱢᱟᱲᱟᱝ ᱥᱮᱫ ᱮ ᱪᱟᱞᱟᱜ ᱢᱟ, ᱚᱱᱟ ᱵᱚ ᱟᱥᱟᱭᱟ᱾ ᱟᱨ ᱟᱵᱚ ᱱᱤᱛᱚᱝ ᱟᱡ ᱪᱮᱛᱟᱱ ᱨᱮ ᱟᱞᱚ ᱵᱚ ᱨᱚᱲ ᱢᱟᱜᱟᱞ ᱢᱟ, ᱟᱨ ᱵᱮᱥᱛᱮ ᱛᱟᱦᱮᱱ ᱢᱟ ᱟᱡ ᱦᱚᱸ, ᱡᱮᱦᱮᱛᱩ ᱩᱱᱤ ᱟᱨ ᱟᱵᱚᱨᱮᱱ ᱡᱟᱦᱟᱸ ᱛᱤᱱᱟᱹᱜ ᱤᱭᱩᱴᱩᱵᱟᱨ ᱵᱟᱞᱟ ᱠᱚ ᱢᱮᱱᱟᱜ ᱠᱚᱣᱟ ᱛᱟᱵᱚ, ᱮᱴᱟᱜ ᱦᱚᱲᱟᱜ ᱵᱟᱨᱮᱛᱮ ᱟᱹᱣᱨᱤ ᱵᱟᱲᱟᱭ ᱛᱩᱞᱩᱡ ᱫᱚ ᱪᱮᱫ ᱦᱚᱸ ᱟᱞᱚᱯᱮ ᱢᱮᱱᱟ ᱛᱟᱵᱚ᱾ ᱡᱮᱢᱛᱤ, ᱢᱟᱱᱮ ᱤᱧ ᱦᱚᱸ ᱢᱤᱫᱴᱟᱝ ᱦᱚᱲ ᱠᱟᱱ ᱜᱤᱭᱟᱹᱧ, ᱟᱡ ᱦᱚᱸ ᱢᱤᱫᱴᱟᱝ ᱦᱚᱲ ᱠᱟᱱ ᱜᱮᱭᱟᱭ᱾ ᱡᱮᱢᱛᱤ ᱟᱵᱚ ᱥᱟᱱᱛᱟᱲ ᱦᱚᱯᱚᱱ ᱡᱮᱢᱛᱤ ᱟᱵᱚ ᱢᱟᱱᱮ ᱢᱤᱫᱴᱟᱝ ᱤᱭᱟᱹ ᱨᱮᱵᱚ ᱛᱟᱦᱮᱱ ᱢᱟ, ᱢᱤᱫᱴᱟᱝ ᱞᱮᱵᱩᱞ ᱨᱮᱵᱚ ᱛᱟᱦᱮᱱ ᱞᱮᱠᱟ ᱵᱚ ᱪᱮᱥᱴᱟᱭ ᱢᱟ᱾ ᱟᱨ ᱟᱵᱚ ᱥᱟᱱᱛᱟᱲ ᱥᱟᱱᱛᱟᱲ ᱜᱮᱵᱚ ᱵᱤᱨᱳᱫᱷᱤᱜ ᱠᱷᱟᱱ ᱫᱚ ᱚᱸᱰᱮ ᱫᱚ ᱟᱨ ᱫᱩᱫᱩᱜ ᱫᱚ ᱚᱠᱚᱭ ᱦᱤᱡᱩᱜᱼᱟᱭ? ᱟᱵᱚ ᱥᱟᱱᱛᱟᱲ ᱥᱟᱱᱛᱟᱲ ᱜᱮ ᱡᱩᱫᱤ ᱵᱚ ᱵᱤᱨᱳᱫᱷᱤᱜᱼᱟ, ᱱᱚᱰᱮ ᱫᱚ ᱫᱩᱫᱩᱜ ᱫᱚ ᱪᱤᱞᱤ ᱦᱚᱸ ᱵᱟᱠᱚ ᱦᱤᱡᱩᱜᱼᱟ᱾ ᱟᱵᱚ ᱛᱮᱵᱚ ᱫᱟᱯᱟᱞ ᱟᱵᱚ, ᱜᱚᱯᱚᱡ ᱟᱵᱚ, ᱚᱸᱰᱮ ᱫᱚ ᱪᱤᱞᱤ ᱦᱚᱸ ᱟᱨ ᱫᱩᱫᱩᱜ ᱠᱚᱫᱚ ᱵᱟᱝᱜᱮ᱾ ᱢᱟᱱᱮ ᱢᱤᱫᱴᱟᱝ ᱡᱟᱭᱜᱟ ᱨᱮ ᱧᱮᱞ ᱯᱮ, ᱪᱷᱟᱹᱛᱤᱠ ᱦᱚᱲ ᱡᱩᱫᱤ ᱡᱟᱦᱟᱱᱟᱜ ᱢᱤᱫᱴᱟᱝ ᱢᱤᱫ ᱵᱟᱨ ᱯᱚᱫᱮᱢ ᱨᱚᱲ ᱢᱟᱜᱟᱞ ᱟᱠᱟᱫᱮᱭᱟ, ᱩᱱᱠᱩ ᱟᱠᱚᱨᱮᱱ ᱦᱚᱲ ᱯᱩᱨᱟᱹ ᱥᱩᱴ, ᱢᱟᱱᱮ ᱵᱷᱤᱲᱟᱹᱣ ᱩᱛᱟᱹᱨᱚᱜᱼᱟ ᱠᱚ᱾ ᱟᱵᱚᱨᱮᱱ ᱚᱱᱠᱟ ᱢᱮᱱᱟᱜ ᱠᱚᱣᱟ? ᱵᱟᱝᱟ᱾ ᱚᱱᱟᱛᱮ ᱤᱧᱤᱧ ᱢᱮᱱᱟ, ᱟᱵᱚ ᱥᱟᱱᱛᱟᱲ ᱨᱮᱱ ᱦᱚᱯᱚᱱ ᱫᱚ ᱥᱟᱱᱛᱟᱲ ᱞᱮᱠᱟ ᱧᱮᱞ ᱠᱚᱯᱮ ᱛᱟᱵᱚ, ᱡᱚᱛᱚ ᱦᱚᱲ ᱜᱮ᱾ ᱥᱟᱱᱛᱟᱲ ᱪᱮᱛᱟᱱ ᱨᱮ ᱟᱞᱚᱯᱮ, ᱢᱟᱱᱮ, ᱨᱚᱲ ᱢᱟᱜᱟᱞᱟ, ᱡᱮᱢᱛᱤ ᱟᱵᱚᱣᱟᱜ ᱥᱟᱱᱛᱟᱲ ᱥᱚᱢᱟᱡᱽ ᱵᱮᱥᱛᱮ ᱪᱟᱞᱟᱜ ᱢᱟ᱾ ᱤᱧ ᱜᱮ ᱚᱱᱟᱧ ᱟᱥᱟᱧ ᱠᱷᱚᱡᱚᱜ ᱠᱟᱱᱟ ᱡᱮ ᱱᱚᱣᱟ ᱫᱚ ᱤᱧ ᱫᱚ ᱚᱠᱚᱭ ᱦᱚᱸ, ᱢᱟᱱᱮ, ᱪᱮᱛᱟᱵᱚᱱᱤ ᱫᱚ ᱵᱟᱹᱧ ᱮᱢᱟ ᱯᱮ ᱠᱟᱱᱟ ᱛᱟᱵᱚ᱾ ᱱᱚᱣᱟ ᱫᱚ ᱟᱵᱚ ᱟᱵᱚ ᱛᱮᱜᱮ ᱵᱚ, ᱢᱟᱱᱮ, ᱥᱩᱫᱷᱨᱟᱹᱜᱼᱟ᱾ ᱟᱵᱚ ᱟᱵᱚ ᱛᱮᱵᱚ ᱥᱩᱫᱷᱨᱟᱹᱣ ᱞᱮᱱᱠᱷᱟᱱ ᱥᱟᱱᱛᱟᱲ ᱥᱚᱢᱟᱡᱽ ᱟᱡ ᱛᱮᱜᱮ ᱥᱩᱫᱷᱨᱟᱹᱜᱼᱟ᱾ ᱟᱨ ᱟᱵᱚ ᱟᱵᱚ ᱛᱮ ᱵᱟᱵᱚ ᱥᱩᱫᱷᱨᱟᱹᱣ ᱞᱮᱱᱠᱷᱟᱱ ᱥᱟᱱᱛᱟᱲ ᱥᱚᱢᱟᱡᱽ ᱫᱚ ᱛᱤᱥ ᱨᱮᱦᱚᱸ ᱵᱟᱭ ᱥᱩᱫᱷᱨᱟᱹᱜᱼᱟ᱾ ᱱᱚᱝᱠᱟ ᱜᱮ ᱛᱟᱦᱮᱱᱟ, ᱱᱚᱝᱠᱟ ᱜᱮᱵᱚ ᱫᱟᱯᱟᱞᱟᱵᱚ, ᱜᱚᱯᱚᱡ ᱟᱵᱚ, ᱱᱚᱝᱠᱟ ᱜᱮᱵᱚ ᱵᱤᱨᱳᱫᱷᱮᱜᱼᱟ, ᱪᱮᱫ ᱦᱚᱸ ᱵᱟᱵᱚ ᱪᱮᱠᱟ ᱫᱟᱲᱮᱭᱟᱜᱼᱟ᱾ ᱥᱮᱭ ᱤᱱᱟᱹ ᱞᱟᱛᱟᱨ ᱨᱮᱜᱮ ᱵᱚ ᱛᱟᱦᱮᱸ ᱠᱚᱜᱼᱟ᱾ ᱡᱤᱢᱛᱤ ᱟᱵᱚ ᱪᱮᱛᱟᱱ ᱥᱮᱫ ᱪᱟᱞᱟᱜ ᱵᱚ ᱪᱮᱥᱴᱟᱭ ᱢᱟ, ᱤᱧ ᱚᱱᱟᱧ ᱠᱷᱚᱡᱚᱜ ᱠᱟᱱᱟ᱾ ᱟᱵᱚ ᱛᱤᱱᱟᱹᱜ ᱪᱮᱛᱟᱱ ᱵᱚ ᱪᱟᱞᱟᱜᱼᱟ, ᱦᱚᱲ ᱩᱱᱟᱹᱜ ᱠᱚ, ᱢᱟᱱᱮ, ᱨᱚᱲ ᱟᱵᱚᱱᱟ, ᱵᱟᱝᱟ, ᱡᱟᱦᱳ, ᱥᱟᱱᱛᱟᱲ ᱦᱚᱯᱚᱱ ᱦᱚᱸ ᱢᱤᱫᱴᱟᱝ ᱟᱠᱚᱣᱟᱜ ᱢᱤᱞᱟᱹᱴ ᱛᱟᱠᱚ ᱢᱮᱱᱟᱜᱼᱟ ᱡᱮ ᱪᱮᱛᱟᱱ ᱛᱮᱠᱚ ᱪᱟᱞᱟᱣ ᱫᱟᱲᱮᱭᱟᱜ ᱠᱟᱱᱟ᱾ ᱢᱤᱫᱴᱟᱝ ᱦᱚᱲ ᱡᱩᱫᱤ ᱥᱟᱯᱳᱨᱴ, ᱢᱟᱱᱮ, ᱡᱟᱦᱟᱸ ᱠᱤᱪᱷᱩ ᱨᱮᱦᱚᱸᱢ ᱥᱟᱯᱳᱨᱴ ᱮᱭᱟ, ᱤᱱᱟᱹ ᱛᱮᱫᱚ ᱱᱟᱦᱟᱜ ᱵᱟᱢ ᱨᱮᱸᱜᱮᱡ ᱜᱚᱫᱚᱜᱼᱟ᱾ ᱩᱱᱤ ᱡᱩᱫᱤᱢ ᱥᱟᱯᱳᱨᱴ ᱠᱟᱭᱟ, ᱟᱨ ᱢᱤᱫ ᱫᱤᱱ ᱯᱟᱪᱷᱮ ᱪᱚ ᱟᱢ ᱦᱚᱸ ᱚᱱᱠᱟ ᱜᱮ, ᱢᱟᱱᱮ, ᱚᱠᱟ ᱤᱭᱟᱹ ᱨᱮᱢ ᱯᱟᱲᱟᱣ ᱠᱚᱜᱼᱟ, ᱩᱱᱤ ᱯᱟᱪᱷᱮ ᱪᱚᱭ ᱨᱟᱲᱟ ᱫᱩᱜ ᱢᱮᱜᱮ᱾ ᱚᱱᱠᱟ ᱥᱟᱯᱳᱨᱴ ᱛᱟᱦᱮᱱ ᱫᱚᱨᱠᱟᱨᱚᱜ ᱠᱟᱱᱟ᱾ ᱵᱩᱡᱷᱟᱹᱣ᱾ ᱚᱱᱟ ᱠᱚᱜᱮ ᱤᱧ ᱢᱮᱢᱮᱱ ᱥᱟᱱᱟᱧᱟ᱾ ᱛᱚ ᱟᱵᱚ ᱥᱟᱱᱛᱟᱲ ᱥᱚᱢᱟᱡᱽ ᱡᱟᱦᱟᱸ ᱞᱮᱠᱟᱛᱮ ᱥᱩᱥᱟᱹᱨᱚᱜᱼᱟ, ᱚᱱᱟᱜᱮ ᱪᱮᱥᱴᱟᱭ ᱯᱮ ᱛᱟᱵᱚ᱾ ᱤᱧ ᱫᱚ ᱵᱟᱹᱧ ᱢᱮᱱᱮᱫᱼᱟ ᱛᱟᱵᱚ ᱩᱱᱤ ᱥᱟᱹᱯᱩᱫ ᱜᱮ ᱥᱟᱯᱳᱨᱴ ᱮᱯᱮ ᱢᱮᱱᱛᱮ, ᱡᱮᱦᱮᱛᱩ ᱩᱱᱤ ᱟᱵᱚ ᱥᱟᱱᱛᱟᱲ ᱥᱚᱢᱟᱡᱽ ᱨᱤᱱᱤᱡ ᱠᱟᱱᱟᱭ᱾ ᱛᱚ ᱚᱱᱟ ᱦᱤᱥᱟᱹᱵ ᱛᱮ ᱱᱤᱦᱟᱹᱛᱤ ᱜᱚᱲᱚ ᱥᱚᱯᱚᱦᱚᱫ ᱢᱟ ᱢᱮᱱᱟᱜ ᱟᱠᱟᱫ ᱜᱮᱭᱟ᱾ ᱟᱨ ᱟᱵᱚ ᱡᱩᱫᱤ ᱱᱚᱝᱠᱟ ᱜᱚᱲᱚ ᱥᱚᱯᱚᱦᱚᱫ ᱵᱟᱵᱚ ᱛᱟᱦᱮᱱᱟ, ᱮᱱᱠᱷᱟᱱ ᱚᱠᱚᱭ ᱜᱚᱲᱚ ᱟᱵᱚᱱᱟ ᱟᱫᱚ? ᱠᱚ ᱜᱚᱲᱚ ᱟᱵᱚᱱ ᱛᱮ? ᱵᱟᱝᱟ, ᱮᱴᱟᱜ ᱦᱚᱲ ᱫᱚ ᱛᱤᱥ ᱦᱚᱸ ᱵᱟᱠᱚ ᱜᱚᱲᱚ ᱟᱵᱚᱱᱟ᱾ ᱛᱚ ᱚᱱᱟ ᱛᱮᱜᱮ ᱤᱧᱤᱧ ᱢᱮᱱᱟ ᱡᱮ ᱠᱟᱹᱴᱤᱡ ᱜᱚᱲᱚ ᱥᱚᱯᱚᱦᱚᱫ ᱛᱟᱦᱮᱱ ᱠᱷᱟᱱ ᱟᱵᱚ ᱛᱮᱜᱮ ᱵᱚ ᱥᱩᱫᱷᱨᱟᱹᱜᱼᱟ ᱦᱩᱱᱟᱹᱝ, ᱵᱩᱡᱷᱟᱹᱣ ᱥᱮ? ᱛᱚ ᱚᱱᱟᱜᱮ ᱤᱧ ᱢᱟᱲᱟᱝ ᱢᱤᱫᱴᱟᱝ ᱵᱷᱤᱰᱤᱭᱳ ᱡᱟᱦᱟᱸᱧ ᱵᱮᱱᱟᱣ ᱞᱮᱫ ᱛᱟᱦᱮᱸᱫ, ᱱᱚᱣᱟ ᱞᱚᱵᱚ ᱦᱟᱸᱥᱫᱟᱜ ᱵᱟᱨᱮ ᱛᱮᱜᱮ, ᱛᱚ ᱚᱱᱟ ᱨᱮᱦᱚᱸ ᱱᱤᱭᱟᱹ ᱠᱚᱜᱮᱧ ᱞᱟᱹᱭ ᱞᱮᱫ ᱛᱟᱦᱮᱸᱫ ᱡᱮ ᱦᱚᱲ ᱪᱤᱱᱦᱟᱹᱣ ᱠᱚᱯᱮ, ᱟᱨ ᱦᱚᱲ ᱢᱟᱱᱮ ᱚᱠᱚᱭ ᱚᱠᱟ ᱞᱮᱠᱟᱨᱮ ᱢᱟᱱᱮ ᱢᱟᱲᱟᱝ ᱥᱮᱫ ᱮ ᱪᱟᱞᱟᱜᱼᱟ, ᱚᱱᱟ ᱠᱟᱹᱴᱤᱡ ᱪᱮᱥᱴᱟ ᱧᱚᱜᱽ ᱯᱮ᱾ ᱥᱤ ᱨᱮᱦᱚᱸ ᱱᱤᱱᱟᱹᱜ ᱜᱟᱱ ᱡᱩᱫᱤ ᱢᱤᱫᱴᱟᱝ ᱦᱚᱲᱮᱢ ᱜᱚᱲᱚ ᱟᱭᱟ ᱥᱮ, ᱩᱱᱤ ᱟᱹᱰᱤ ᱟᱹᱰᱤ ᱜᱟᱱ ᱥᱟᱦᱟᱥ ᱮ ᱵᱩᱡᱷᱟᱹᱣᱟ᱾ ᱵᱩᱡᱷᱟᱹᱣ ᱫᱟᱲᱮᱭᱟᱜ ᱠᱟᱱᱟ ᱯᱮ? ᱚᱱᱟ ᱠᱚᱜᱮ ᱤᱧ ᱫᱚ ᱢᱮᱢᱮᱱ ᱥᱟᱱᱟᱧᱟ, ᱢᱟᱱᱮ ᱦᱚᱲ ᱢᱤᱫᱴᱟᱝ ᱚᱠᱟ ᱞᱮᱠᱟ ᱨᱮᱵᱚ ᱵᱟᱧᱪᱟᱣᱮᱭᱟ, ᱚᱱᱟ ᱪᱮᱥᱴᱟᱭ ᱯᱮ ᱛᱟᱵᱚ᱾ ᱟᱨ ᱱᱚᱣᱟ ᱠᱟᱛᱷᱟ ᱫᱚ ᱤᱧ ᱵᱟᱨᱚᱢᱵᱟᱨᱤᱧ ᱢᱮᱱᱟ, ᱡᱮᱦᱮᱛᱩ ᱩᱱᱤ ᱵᱷᱩᱞ ᱞᱮᱫ ᱛᱟᱦᱮᱸᱫ ᱮ, ᱵᱷᱩᱞ ᱟᱠᱟᱫ ᱨᱮᱦᱚᱸ ᱜᱮ ᱟᱡ ᱱᱤᱡᱮ ᱱᱤᱛᱚᱜ ᱦᱮᱸ ᱥᱩᱠᱟᱹᱨᱚᱜ ᱠᱟᱱᱟ ᱡᱮ ᱚᱱᱟ ᱵᱷᱩᱞ ᱨᱮᱢᱟ ᱤᱧ ᱢᱟ ᱵᱟᱹᱱᱩᱜ ᱤᱧᱟ, ᱟᱡ ᱢᱟ ᱱᱟᱦᱟᱜ ᱞᱟᱹᱭᱮᱫᱼᱟ ᱛᱟᱵᱚ᱾ ᱛᱚ ᱚᱱᱟ ᱟᱡ ᱮ ᱵᱷᱩᱞ ᱟᱠᱟᱫᱼᱟ ᱥᱮ ᱵᱟᱭ ᱵᱷᱩᱞ ᱟᱠᱟᱫᱼᱟ, ᱚᱱᱟ ᱫᱚ ᱱᱟᱦᱟᱜ ᱟᱵᱚ ᱫᱚ ᱵᱟᱵᱚᱱ ᱢᱮᱱ ᱫᱟᱲᱮᱭᱟᱭᱟ᱾ ᱢᱮᱢᱮᱱ ᱞᱟᱹᱜᱤᱫ ᱫᱚ ᱢᱮᱱᱟᱜ ᱠᱚᱣᱟ ᱟᱨᱦᱚᱸ, ᱩᱱᱠᱩ ᱱᱟᱦᱟᱜ ᱠᱚ ᱢᱮᱛᱟᱭᱟ, ᱟᱵᱚ ᱫᱚ ᱩᱱᱤ ᱫᱚ ᱪᱮᱫ ᱦᱚᱸ ᱵᱟᱵᱚᱱ ᱢᱮᱱ ᱫᱟᱲᱮᱭᱟᱭᱟ᱾ ᱛᱚ ᱩᱱᱤ ᱟᱡ ᱱᱤᱡᱮ ᱛᱮᱜᱮ ᱢᱮᱱᱮᱫᱼᱟᱭ ᱡᱮ ᱤᱧᱟᱹᱜ ᱡᱩᱫᱤ ᱵᱷᱩᱞ ᱢᱮᱱᱟᱜᱼᱟ, ᱮᱱᱠᱷᱟᱱ ᱫᱚ ᱢᱟᱱᱮ ᱤᱧ ᱱᱤᱡᱮ ᱜᱤᱧ ᱥᱟᱞᱮᱱᱰᱟᱨᱚᱜᱼᱟ᱾ ᱤᱧ ᱛᱷᱨᱩ ᱛᱮ ᱵᱷᱩᱞ ᱦᱩᱭ ᱟᱠᱟᱱᱟ, ᱮᱱᱠᱷᱟᱱ ᱫᱚ ᱤᱧ ᱚᱱᱟ ᱵᱟᱠᱷᱨᱟ ᱫᱚ ᱫᱳᱥᱤ ᱠᱟᱹᱱᱟᱹᱧ, ᱛᱚ ᱥᱟᱡᱟ ᱱᱟᱦᱟᱜ ᱤᱧ ᱧᱟᱢᱟ᱾ ᱛᱚ ᱚᱱᱟ ᱣᱮ ᱛᱮ ᱤᱧ ᱛᱚ ᱫᱤᱱ ᱜᱮ ᱩᱱᱤ ᱯᱩᱨᱟᱹ ᱢᱟᱱᱮ ᱚᱠᱚᱭ ᱚᱠᱟ ᱞᱮᱠᱟ ᱢᱟᱱᱮ ᱨᱚᱲ ᱫᱟᱲᱮᱭᱟᱫᱮᱭᱟ, ᱚᱱᱠᱟ ᱜᱮᱠᱚ ᱵᱮᱱᱟᱣ ᱠᱮᱜᱼᱟ ᱵᱷᱤᱰᱤᱭᱳ᱾ ᱛᱚ ᱟᱯᱮ ᱡᱩᱫᱤ 12 ᱯᱨᱚᱠᱟᱨ ᱵᱷᱤᱰᱤᱭᱳ ᱵᱮᱱᱟᱣ ᱠᱟᱛᱮ ᱯᱮ ᱟᱲᱟᱜᱟ ᱟᱡᱟᱜ ᱧᱩᱛᱩᱢ ᱛᱮ, ᱟᱡ ᱪᱮᱫ ᱞᱮᱠᱟᱭ ᱵᱩᱡᱷᱟᱹᱣᱟ? ᱟᱨ ᱱᱤᱛᱚᱝ ᱩᱱᱤ ᱛᱟᱵᱚ ᱦᱮᱡ ᱟᱠᱟᱱᱟᱭ, ᱡᱟᱦᱟᱸ ᱨᱮᱜᱮ ᱱᱟᱦᱟᱜ ᱢᱮᱱᱟᱭ, ᱛᱚ ᱟᱡ ᱮ ᱦᱮᱸ ᱥᱩᱠᱟᱹᱨᱚᱜ ᱠᱟᱱᱟ᱾ ᱛᱮ ᱟᱡᱟᱜ ᱪᱮᱱᱮᱞ ᱨᱮ ᱪᱟᱞᱟᱜ ᱛᱮ ᱧᱮᱞ ᱯᱮ, ᱪᱮᱫ ᱪᱮᱫ ᱠᱚᱭ ᱢᱮᱱ ᱟᱠᱟᱜᱼᱟ, ᱟᱸᱡᱚᱢ ᱞᱮᱯᱮ ᱛᱟᱭ, ᱛᱟᱯᱚᱨᱮ ᱵᱩᱡᱷᱟᱹᱣ ᱫᱟᱲᱮᱭᱟᱜᱼᱟ ᱯᱮ᱾ ᱛᱚ ᱟᱨ ᱱᱚᱣᱟ ᱠᱟᱛᱷᱟ ᱤᱧ ᱱᱤᱱᱟᱹᱜ ᱤᱧ ᱢᱮᱱᱟ ᱡᱮ ᱡᱚᱛᱚ ᱦᱚᱲ ᱴᱷᱮᱱᱤᱧ ᱱᱮᱦᱚᱨᱚᱜ ᱠᱟᱱᱟ ᱡᱮ ᱢᱤᱫᱴᱟᱝ ᱥᱟᱱᱛᱟᱲ ᱦᱚᱯᱚᱱ ᱟᱵᱚ ᱪᱮᱫ ᱞᱮᱠᱟᱨᱮ ᱟᱵᱚ ᱵᱚ ᱢᱟᱲᱟᱝ ᱥᱮᱫ ᱵᱚ ᱵᱚᱲᱦᱟᱣᱮᱭᱟ, ᱚᱱᱟ ᱵᱚ ᱪᱮᱥᱴᱟᱭᱟ᱾ ᱡᱟᱦᱟᱸ ᱠᱤᱪᱷᱤ ᱨᱮᱦᱚᱸ ᱩᱱᱤ ᱡᱩᱫᱤ ᱜᱚᱲᱚ ᱥᱚᱯᱚᱦᱚᱫ ᱵᱚ ᱮᱢᱟᱭᱟ, ᱩᱱᱤ ᱢᱟᱱᱮ ᱫᱤᱞ ᱫᱟᱲᱮ ᱠᱟᱛᱮ ᱡᱟᱦᱟᱸ ᱥᱮᱫ ᱜᱮ ᱢᱟᱱᱮ ᱪᱟᱞᱟᱣ ᱫᱟᱲᱮᱭᱟᱜᱼᱟᱭ᱾ ᱟᱵᱚ ᱢᱟ ᱚᱱᱟ ᱢᱟ ᱛᱟᱵᱚ ᱵᱟᱹᱪᱩᱜ ᱟᱹᱱᱤᱡ᱾ ᱟᱨ ᱚᱠᱟᱨᱮ ᱩᱱᱤ ᱦᱚᱲᱮ ᱟᱨ ᱢᱤᱫ ᱫᱤᱱ ᱟᱯᱱᱟᱨ ᱦᱚᱸ ᱜᱚᱲᱚ ᱟᱢᱟ? ᱠᱚᱢ ᱥᱮ ᱠᱚᱢ ᱩᱱᱤ ᱢᱤᱫ ᱫᱤᱱ ᱜᱟᱱ ᱢᱟᱱᱮ ᱡᱟᱦᱟᱱᱟᱜ ᱨᱮᱜᱮ ᱢᱤᱫ ᱯᱚᱫᱮᱢ ᱜᱚᱲᱚᱣᱟᱫᱮᱭᱟ ᱥᱮ, ᱩᱱᱤ ᱟᱨ ᱢᱤᱫ ᱫᱤᱱ ᱡᱟᱦᱟᱸ ᱨᱮ ᱵᱟᱝ ᱡᱟᱦᱟᱸ ᱨᱮ ᱟᱢ ᱢᱤᱫ ᱵᱟᱨ ᱯᱚᱫᱮ ᱜᱚᱲᱚ ᱟᱢᱟ᱾ ᱱᱤᱛᱚᱜ ᱠᱤᱪᱷᱤ ᱜᱟᱱ ᱢᱮᱱᱟᱜ ᱠᱚᱣᱟ, ᱢᱟᱱᱮ ᱚᱱᱟ ᱚᱞᱪᱤᱠᱤ ᱵᱟᱨᱮ ᱛᱮᱦᱚᱸ ᱠᱚ ᱢᱟᱱᱮ ᱠᱚ ᱦᱤᱨᱠᱟᱹᱜ ᱠᱟᱱᱟ᱾ ᱪᱮᱫ ᱛᱟᱠᱚ ᱠᱚ ᱧᱟᱢᱮᱜᱼᱟ? ᱟᱨᱮ ᱵᱚᱭᱦᱟ, ᱚᱠᱚᱭ ᱚᱠᱟ ᱞᱮᱠᱟᱭ ᱚᱞᱚᱜ ᱠᱟᱱᱟ, ᱩᱱᱤ ᱚᱱᱠᱟ ᱜᱮ ᱚᱞ ᱦᱚᱪᱚᱣᱟᱭ ᱯᱮᱥᱮ᱾ ᱠᱤᱪᱷᱤ ᱜᱟᱱ ᱥᱟᱱᱛᱟᱲ ᱟᱵᱚᱨᱮᱱ ᱢᱮᱱᱟᱜ ᱠᱚᱣᱟ, ᱢᱟᱱᱮ ᱚᱞᱪᱤᱠᱤ ᱵᱟᱠᱚ ᱠᱩᱥᱤᱭᱟᱜ ᱠᱟᱱᱟ᱾ ᱛᱚ ᱚᱞᱪᱤᱠᱤ ᱫᱚ ᱱᱟᱦᱟᱜ ᱪᱮᱫ, ᱢᱟᱱᱮ ᱩᱱᱠᱩ ᱫᱚ ᱢᱟᱱᱮ ᱪᱤᱠᱟᱹᱭᱮᱫ ᱯᱮ ᱚᱞᱪᱤᱠᱤ ᱫᱚ? ᱡᱟᱦᱟᱸᱭ ᱜᱮ ᱯᱮ ᱧᱮᱞᱮᱫᱼᱟ ᱛᱤᱧ ᱵᱷᱤᱰᱤᱭᱳ, ᱡᱮ ᱚᱞᱪᱤᱠᱤ ᱫᱚ ᱟᱯᱮ ᱫᱚ ᱪᱤᱠᱟᱹᱭᱮᱫ ᱯᱮ? ᱚᱞᱪᱤᱠᱤ ᱟᱵᱚ ᱢᱤᱫᱴᱟᱝ ᱥᱟᱱᱛᱟᱲ ᱥᱚᱢᱟᱡᱽ ᱨᱮᱭᱟᱜ ᱠᱟᱱᱟ᱾ ᱟᱨ ᱡᱩᱫᱤ ᱟᱯᱮ ᱚᱱᱟ ᱯᱮ ᱟᱹᱲᱤᱥᱟᱜᱼᱟ, ᱮᱱᱠᱷᱟᱱ ᱪᱮᱫ ᱞᱮᱠᱟ ᱦᱩᱭᱩᱜᱼᱟ? ᱢᱤᱫᱴᱟᱝ ᱡᱤᱱᱤᱥ ᱦᱩᱭᱩᱜ ᱠᱟᱱᱟ, ᱚᱠᱚᱭ ᱚᱠᱟᱛᱮ ᱚᱞᱚᱜ ᱠᱟᱱᱟᱭ, ᱚᱞ ᱦᱚᱪᱚᱣᱟᱱᱟ᱾ ᱟᱯᱮ ᱩᱲᱤᱭᱟᱹ ᱛᱮᱯᱮ ᱚᱞᱚᱜ ᱠᱟᱱᱟ, ᱤᱝᱞᱤᱥ ᱛᱮᱯᱮ ᱚᱞᱚᱜ ᱠᱟᱱᱟ, ᱡᱚᱛᱚᱣᱟᱜ ᱵᱷᱟᱥᱟ ᱛᱮᱯᱮ ᱚᱞᱚᱜ ᱠᱟᱱᱟ᱾ ᱟᱵᱚ ᱥᱟᱱᱛᱟᱲ ᱦᱚᱲ ᱥᱟᱱᱛᱟᱲ ᱛᱮᱠᱚ ᱚᱞᱚᱜ ᱠᱟᱱᱟ, ᱪᱮᱫ ᱪᱤᱠᱟᱹᱭᱮᱱᱟ? ᱚᱥᱩᱵᱤᱫᱷᱟ ᱪᱮᱫ ᱦᱚᱸ ᱛᱚ ᱵᱟᱝᱟ᱾ ᱚᱱᱟ ᱨᱮᱜᱮᱧ ᱢᱮᱱᱟ, ᱚᱠᱚᱭ ᱚᱠᱟ ᱞᱮᱠᱟᱭ ᱚᱞᱚᱜ ᱠᱟᱱᱟ, ᱪᱤᱠᱟᱹᱜ ᱠᱟᱱᱟᱭ, ᱱᱚᱣᱟ ᱡᱤᱱᱤᱥᱴᱟ ᱟᱞᱚᱯᱮ ᱟᱹᱲᱤᱥᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱚᱠᱚᱭ ᱚᱠᱟ ᱞᱮᱠᱟᱭ ᱠᱟᱹᱢᱤ ᱠᱟᱱᱟ, ᱚᱱᱟ ᱠᱟᱹᱢᱤ ᱦᱚᱪᱚᱣᱟᱭ ᱯᱮ᱾ ᱩᱱᱤ ᱢᱤᱫᱴᱟᱝ ᱚᱞᱪᱤᱠᱤ ᱨᱮ ᱚᱞᱚᱜ ᱠᱟᱱᱟᱭ, ᱩᱱᱤ ᱪᱮᱫ ᱪᱚ ᱢᱤᱫᱴᱟᱝ ᱧᱟᱢᱟ ᱢᱮᱱᱛᱮ ᱟᱡᱟᱜ ᱟᱥᱟ ᱢᱮᱱᱟᱜ ᱛᱟᱭ, ᱚᱱᱟ ᱠᱷᱟᱹᱛᱤᱨ ᱚᱞᱪᱤᱠᱤ ᱛᱮ ᱚᱞᱚᱜ ᱠᱟᱱᱟᱭ᱾ ᱟᱯᱮ ᱟᱵᱚᱨᱮᱱ ᱛᱤᱱᱟᱹᱜ ᱜᱟᱱ ᱥᱟᱱᱛᱟᱲ ᱦᱚᱲ ᱢᱮᱱᱟᱜ ᱠᱚᱣᱟ ᱡᱮ ᱚᱱᱟ ᱚᱞᱪᱤᱠᱤ ᱫᱚ ᱪᱮᱫ ᱦᱚᱸ ᱵᱟᱝ ᱠᱟᱱᱟ, ᱪᱮᱫ ᱦᱚᱸ ᱵᱷᱮᱞᱩ ᱜᱮ ᱵᱟᱹᱪᱩᱜ ᱟᱹᱱᱤᱡ ᱚᱞᱪᱤᱠᱤ ᱨᱮᱭᱟᱜ? ᱟᱨᱮ, ᱵᱷᱮᱞᱩ ᱢᱮᱱᱟᱜᱼᱟ ᱵᱟᱹᱪᱩᱜ ᱟᱹᱱᱤᱡ, ᱟᱯᱮ ᱢᱟ ᱚᱱᱟ ᱢᱟ ᱵᱟᱯᱮ ᱚᱞᱚᱜ ᱠᱟᱱᱟ ᱥᱮ᱾ ᱚᱠᱚᱭ ᱚᱞᱚᱜ ᱠᱟᱱᱟᱭ ᱩᱱᱤ ᱜᱮᱥᱮ ᱵᱟᱲᱟᱭᱟ ᱚᱞᱪᱤᱠᱤ ᱨᱮ ᱪᱮᱫ ᱵᱷᱮᱞᱩ ᱢᱮᱱᱟᱜᱼᱟ ᱥᱮ ᱵᱟᱹᱱᱩᱜᱼᱟ᱾ ᱛᱚ, ᱱᱚᱜᱼᱚ ᱱᱚᱝᱠᱟ ᱠᱟᱛᱷᱟ ᱡᱮ ᱚᱱᱮ ᱚᱱᱠᱟ ᱜᱮ ᱞᱚᱵᱚ ᱦᱟᱸᱥᱫᱟᱜ ᱦᱚᱸ ᱢᱟᱱᱮ ᱪᱮᱫ ᱮ ᱪᱤᱠᱟᱹ ᱠᱮᱜᱼᱟ, ᱪᱮᱫ ᱫᱚ ᱵᱟᱝᱟ, ᱡᱚᱛᱚ ᱦᱚᱲ ᱢᱟᱱᱮ ᱪᱟᱹᱞᱩ ᱠᱮᱜᱼᱟ ᱠᱚ᱾ ᱟᱵᱚ ᱢᱟ ᱥᱟᱱᱛᱟᱲᱟᱜ ᱢᱟ ᱥᱟᱱᱛᱟᱲ ᱦᱚᱯᱚᱱ ᱜᱮ ᱪᱮᱫ ᱦᱚᱸ ᱵᱟᱵᱚ ᱠᱩᱥᱤᱭᱟᱜ ᱠᱟᱱᱟ, ᱟᱫᱚ ᱚᱠᱟᱨᱮ ᱪᱮᱫ ᱵᱚ ᱪᱤᱠᱟᱹ ᱫᱟᱲᱮᱭᱟᱜᱼᱟ ᱵᱚ? ᱛᱚ ᱫᱟᱭᱟ ᱠᱟᱛᱮᱧ ᱞᱟᱹᱭ ᱟᱯᱮ ᱠᱟᱱᱟ, ᱟᱹᱲᱤᱥ ᱠᱷᱟᱱ ᱯᱮ ᱟᱹᱲᱤᱥᱟᱜᱼᱟ᱾ ᱛᱚ ᱱᱚᱣᱟ ᱫᱚ ᱡᱚᱛᱚ ᱦᱚᱲ ᱜᱮᱠᱚ ᱢᱮᱱᱟ, ᱤᱧ ᱥᱩᱢᱩᱝ ᱫᱚ ᱵᱟᱝᱟ᱾ ᱚᱠᱚᱭ ᱱᱚᱣᱟ ᱡᱤᱱᱤᱥ ᱨᱮ ᱵᱩᱡᱷᱟᱹᱣ ᱧᱟᱢ ᱟᱠᱟᱫᱼᱟᱭ, ᱩᱱᱤ ᱫᱚ ᱢᱮᱱ ᱜᱮᱭᱟ ᱡᱟᱦᱟᱸ ᱞᱮᱠᱟᱛᱮ ᱨᱮᱦᱚᱸ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱫᱟ ᱛᱟᱵᱚ᱾ ᱟᱨ ᱚᱠᱚᱭ ᱠᱚ ᱱᱟᱣᱟᱱ ᱠᱚ ᱠᱟᱱᱟ ᱯᱮ ᱛᱟᱵᱚ, ᱪᱮᱱᱮᱞ ᱛᱤᱧ ᱥᱟᱵᱥᱠᱨᱟᱭᱤᱵᱽ ᱧᱚᱜ ᱯᱮ ᱟᱨ ᱵᱮᱞ ᱟᱭᱠᱚᱱ ᱦᱚᱸ ᱚᱛᱟ ᱛᱚᱨᱟ ᱦᱟᱜ ᱯᱮ᱾ ᱟᱨ ᱚᱠᱚᱭ ᱠᱚ ᱢᱟᱨᱮᱱ ᱠᱚ ᱠᱟᱱᱟ ᱵᱚ ᱛᱟᱵᱚ, ᱩᱱᱠᱩ ᱫᱚ ᱞᱟᱭᱤᱠ ᱯᱮ ᱛᱟᱵᱚ᱾ ᱤᱱᱟᱹ ᱫᱚ ᱟᱨᱦᱚᱸ ᱱᱚᱝᱠᱟ ᱜᱮ ᱱᱟᱣᱟ ᱵᱷᱤᱰᱤᱭᱳ, ᱱᱚᱝᱠᱟ ᱜᱮ ᱵᱮᱥ ᱵᱮᱥ ᱱᱟᱣᱟ ᱵᱷᱤᱰᱤᱭᱳᱧ ᱵᱮᱱᱟᱣᱟ ᱛᱟᱵᱚ᱾ ᱚᱵᱚᱥᱥᱳᱭ ᱤᱧᱟᱹᱜ ᱢᱟ ᱚᱱᱠᱟ ᱵᱮᱥ ᱵᱷᱤᱰᱤᱭᱳ ᱢᱟ ᱵᱟᱭ ᱦᱤᱡᱩᱜ ᱠᱟᱱᱟ, ᱮᱱᱛᱮ ᱨᱮᱦᱚᱸ ᱜᱮ ᱪᱮᱥᱴᱟᱭᱟᱹᱧ ᱵᱮᱱᱟᱣ ᱞᱟᱹᱜᱤᱫ ᱛᱮ᱾ ᱟᱫᱚ ᱛᱚ ᱱᱚᱜᱼᱚᱭ ᱱᱤᱛᱚᱜ ᱫᱚ ᱫᱤᱥᱚᱢᱤᱧ ᱦᱮᱡ ᱟᱠᱟᱱᱟ ᱢᱮᱱᱛᱮ ᱠᱤᱪᱷᱤ ᱨᱮᱦᱚᱸ ᱵᱷᱤᱰᱤᱭᱳᱧ ᱵᱮᱱᱟᱣᱮᱫᱼᱟ᱾ ᱟᱨ ᱦᱟᱸᱰᱮ ᱵᱷᱩᱵᱽᱱᱮᱥᱚᱨ ᱨᱮ ᱛᱟᱦᱮᱸ ᱡᱚᱦᱚᱜ ᱢᱟ ᱴᱳᱴᱟᱞ ᱵᱷᱤᱰᱤᱭᱳ ᱜᱮ ᱛᱤᱱᱨᱮᱢ ᱵᱮᱱᱟᱣᱟ, ᱰᱤᱭᱩᱴᱤ ᱜᱮ ᱰᱤᱭᱩᱴᱤ, ᱟᱨ ᱛᱤᱱᱨᱮᱢ ᱵᱮᱱᱟᱣᱟ? ᱟᱫᱚ ᱱᱚᱜᱼᱚ ᱱᱚᱝᱠᱟ ᱵᱟᱨᱥᱤᱧ ᱦᱩᱭᱱᱟ ᱢᱮᱨᱚᱢ ᱜᱩᱯᱤᱧ ᱦᱤᱡᱩᱜ ᱠᱟᱱᱟ ᱛᱟᱵᱚ᱾ ᱟᱫᱚ ᱱᱚᱣᱟ ᱵᱟᱹᱫᱽ ᱴᱟᱺᱰᱤ ᱠᱚᱨᱮ ᱥᱮᱫ ᱜᱮ ᱵᱮᱱᱟᱣ ᱵᱟᱲᱟ ᱦᱩᱭᱩᱜ ᱠᱟᱱᱟ ᱵᱷᱤᱰᱤᱭᱳ᱾ ᱟᱨ ᱤᱱᱟᱹᱜᱮ ᱟᱹᱰᱤ ᱨᱟᱹᱥᱠᱟᱹ ᱠᱟᱛᱷᱟ᱾ ᱟᱨ ᱵᱷᱩᱵᱚᱱᱮᱥᱚᱨ ᱪᱟᱞᱟᱣ ᱞᱮᱱᱠᱷᱟᱱ ᱢᱤᱫ ᱫᱷᱟᱣ ᱰᱤᱭᱩᱴᱤ ᱥᱟᱵ ᱞᱮᱱᱠᱷᱟᱱ ᱟᱨ ᱚᱱᱠᱟ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ᱾ ᱮᱱ ᱨᱮᱦᱚᱸᱧ ᱪᱮᱥᱴᱟᱭᱟ ᱛᱟᱵᱚ ᱵᱮᱱᱟᱣ ᱞᱟᱹᱜᱤᱫ᱾